ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱮᱥᱮᱠᱟ ᱳᱭᱮᱥᱴ ᱵᱮᱝᱜᱚᱞ ᱵᱨᱟᱧᱪ ᱯᱟᱦᱴᱟ ᱠᱷᱚᱱ ᱦᱟᱱᱮ 20 ᱛᱟᱹᱨᱤᱠᱷ, ᱢᱮᱱᱫᱚ 20 ᱚᱠᱴᱳᱵᱚᱨ ᱠᱷᱚᱱ ᱱᱚᱰᱮ ᱠᱮᱪᱚᱱᱫᱟ ᱦᱟᱭ ᱥᱠᱩᱞ ᱨᱮ ᱴᱨᱮᱱᱤᱝ ᱠᱮᱢᱯ ᱨᱮᱱᱟᱜ ᱠᱚ ᱡᱟᱦᱟᱸ ᱠᱚ ᱵᱚᱱᱫᱮᱡᱽ ᱞᱮᱫ, ᱚᱱᱟ ᱛᱮᱦᱮᱧ ᱢᱩᱪᱟᱹᱫ ᱫᱤᱱ ᱨᱮ ᱟᱹᱰᱤ ᱟᱭᱢᱟ ᱚᱱᱩᱥᱴᱷᱟᱱ ᱟᱠᱷᱲᱟ ᱥᱟᱯᱲᱟᱣ ᱛᱟᱞᱟᱛᱮ ᱱᱚᱣᱟ ᱢᱩᱪᱟᱹᱫᱚᱜ ᱠᱟᱱᱟ᱾ ᱢᱮᱱᱫᱚ ᱱᱚᱣᱟ ᱟᱠᱷᱲᱟ ᱨᱮ ᱥᱟᱨᱴᱤᱯᱷᱤᱠᱮᱴ ᱪᱟᱯᱟᱞ ᱟᱠᱷᱲᱟ ᱡᱟᱦᱟᱸ ᱞᱮᱠᱟ ᱦᱩᱭᱩᱜ ᱠᱟᱱᱟ, ᱟᱨ ᱥᱟᱶ ᱥᱟᱶᱛᱮ ᱞᱟᱠᱪᱟᱨ ᱟᱠᱷᱲᱟ ᱦᱚᱸ ᱚᱱᱟ ᱟᱠᱷᱲᱟ ᱨᱮ ᱥᱟᱯᱲᱟᱜ ᱠᱟᱱᱟ᱾ ᱛᱮᱦᱮᱧ ᱱᱚᱣᱟ ᱟᱠᱷᱲᱟ ᱨᱮᱜᱮ ᱢᱟᱱᱚᱛᱤᱭᱟᱹ ᱢᱚᱱᱛᱨᱤ ᱡᱳᱥᱱᱟ ᱢᱟᱱᱰᱤ ᱱᱚᱣᱟ ᱟᱠᱷᱲᱟ ᱨᱮ ᱥᱮᱴᱮᱨ ᱟᱠᱟᱱᱟᱭ᱾ ᱟᱨ ᱚᱱᱟ ᱩᱱᱤᱭᱟᱜ ᱠᱟᱛᱷᱟ, ᱚᱱᱟ ᱥᱟᱶ ᱥᱟᱶᱛᱮ ᱱᱚᱰᱮᱱ ᱢᱟᱱᱚᱛᱟᱱ ᱜᱟᱹᱠᱷᱩᱲᱟᱱ ᱠᱚᱣᱟᱜ ᱠᱟᱛᱷᱟ ᱦᱚᱸᱵᱚᱱ ᱟᱸᱡᱚᱢᱟ᱾ ᱱᱤᱭᱟᱹ ᱛᱟᱭᱚᱢ ᱤᱧ ᱪᱟᱞᱟᱜ ᱠᱟᱱᱟ᱾ আমি আমার স্কুলে যে ক্যাম্পটা হলো এসেকার এবং সাঁওতালি ভাষার প্রশিক্ষণ, আমি প্রথমেই ধন্যবাদ জানাবো আমার এই বিদ্যালয়কে ওনারা নির্ধারণ করেছেন এবং বিদ্যালয়ের পরিকাঠামো যা আছে সেই পরিকাঠামোতে জানি না কতটা ওনাদের কিছু কিছু জায়গায় আমি দেখেছি অসুবিধার সম্মুখীন হতে হয়েছে, তবু ওনারা অসুবিধার মধ্য দিয়েও আজ 7 দিন এই প্রশিক্ষণটা চালাচ্ছেন। আমরা দেখেছি অনেক সাইকেল, গাড়ি বিভিন্নভাবে এসেছে। আমরা সরকারের কাছে দ্বারস্থ হব এই বিদ্যালয়ে বিভিন্নভাবে যে অসুবিধা আমরা আরও বেশি বেশি অনুভব করলাম। এসেকার সারা রাজ্যের আমাদের বাঁকুড়া জেলা যে সংগঠন এই ভাষা শিক্ষা, আমরা জানি যে মাতৃভাষার মাধ্যমে যে শিক্ষা, এই সাঁওতালি ভাষা যে আন্দোলন ইনারা করেছেন এবং যেভাবে বাঁকুড়া জেলা এই প্রশিক্ষণ করেছে, আমি প্রতিদিনেই ছিলাম প্রথম দিন থেকেই, যে মাতৃভাষা, রবীন্দ্রনাথের কথায় যে মাতৃভাষা যে দুগ্ধসম, সেই তার উপরে দেখলাম প্রত্যেক দিনই প্রশিক্ষণ। সাঁওতালি ভাষা আমি মনে করি একেবারে আদি ভাষা, আদিমতম জাতি এবং অলচিকি হরফ এটা নিয়ে যে ওনাদের প্রশিক্ষণ আজ 7 দিন ধরে হয়েছে, আমরাও খুবই ভালো অনুভব করেছি যে একটা ভাষা, নিজের ভাষাকে আয়ত্ত করে আরও অন্যান্য ভাষা তখনই পরিপুষ্ট হবে। যারা এটার উদ্যোক্তা, আমি ওনাদেরকে ধন্যবাদ জানাবো। আমাদের এই বিদ্যালয়ে এই অসুবিধার সম্মুখীন থাকা সত্ত্বেও 7 দিন ওনারা এটা সম্পন্ন করেছেন। আমি ᱤᱧᱟᱹᱜ ᱧᱩᱛᱩᱢ ᱫᱚ ᱯᱨᱚᱢᱤᱞᱟ ᱦᱟᱸᱥᱫᱟ᱾ ᱤᱧ ᱫᱚ ᱵᱤᱨᱵᱷᱩᱢ ᱡᱮᱞᱟ ᱨᱮᱱᱟᱜ ᱵᱳᱞᱯᱩᱨ ᱥᱟᱱᱛᱤᱱᱤᱠᱮᱛᱚᱱ ᱠᱷᱚᱱᱤᱧ ᱦᱮᱡ ᱟᱠᱟᱱᱟ᱾ ᱛᱚ ᱛᱮᱦᱮᱧ ᱱᱚᱰᱮ ᱵᱟᱸᱠᱩᱲᱟ ᱠᱮᱪᱚᱸᱫᱟ ᱦᱟᱭ ᱥᱠᱩᱞ ᱨᱮᱱᱟᱜ ᱛᱟᱹᱞᱤᱢ ᱛᱟᱞᱢᱟ ᱨᱮ ᱦᱮᱡ ᱠᱟᱛᱮ ᱟᱹᱰᱤ ᱱᱟᱯᱟᱭᱤᱧ ᱟᱹᱱᱟᱹᱭᱠᱟᱹᱣᱤᱧ ᱵᱩᱡᱽ ᱠᱮᱫᱟ᱾ ᱪᱮᱫᱟᱜ ᱥᱮ ᱱᱚᱜᱼᱚᱭ ᱡᱮ ᱚᱞᱪᱤᱠᱤ ᱞᱤᱯᱤ ᱛᱮ ᱱᱩᱱᱟᱹᱜ ᱫᱤᱱ ᱠᱷᱚᱱ ᱜᱩᱨᱩ ᱜᱚᱢᱠᱮ ᱥᱤᱨᱡᱚᱱ ᱟᱠᱟᱣᱟᱫ ᱵᱚᱱᱟ, ᱛᱚ ᱵᱟᱰᱟᱭ ᱫᱚ ᱵᱟᱰᱟᱭ ᱛᱟᱦᱮᱸ ᱠᱟᱱᱟ ᱪᱤᱠᱤ ᱫᱚ, ᱮᱢᱱᱤ ᱪᱤᱱᱦᱟᱹᱣ ᱫᱚ, ᱢᱮᱱᱠᱷᱟᱱ ᱱᱚᱣᱟ ᱨᱮᱱᱟᱜ ᱜᱟᱹᱦᱤᱨ ᱛᱮᱛᱮᱫ ᱥᱮ ᱱᱚᱣᱟ ᱥᱤᱨᱡᱚᱱ ᱨᱮᱱᱟᱜ ᱡᱟᱦᱟᱸ ᱥᱟᱹᱨᱭᱟᱹᱲ, ᱚᱱᱟ ᱫᱚ ᱵᱟᱰᱟᱭ ᱵᱟᱝ ᱛᱟᱦᱮᱸ ᱠᱟᱱᱟ᱾ ᱛᱚ ᱛᱤᱦᱤᱧ ᱱᱚᱰᱮ ᱦᱮᱡ ᱠᱟᱛᱮ ᱮᱠᱟᱞᱛᱮ ᱢᱟᱱᱮ ᱯᱷᱮᱰᱟᱛ ᱠᱷᱚᱱ ᱟᱹᱰᱤ ᱠᱤᱪᱷᱩ ᱜᱮ ᱵᱟᱰᱟᱭ ᱦᱩᱭᱮᱱᱟ᱾ ᱪᱤᱠᱤ ᱨᱮᱱᱟᱜ ᱡᱟᱦᱟᱸ ᱵᱮᱵᱚᱦᱟᱨ, ᱪᱤᱠᱤ ᱨᱮᱱᱟᱜ ᱡᱟᱦᱟᱸ ᱟᱵᱚᱣᱟᱜ ᱡᱮ ᱜᱚᱨᱚᱵᱽ ᱢᱮᱱᱟᱜ ᱛᱟᱵᱚᱱᱟ, ᱡᱮ ᱟᱵᱚᱣᱟᱜ ᱯᱟᱹᱨᱥᱤ ᱨᱮᱱᱟᱜ, ᱡᱟᱦᱟᱸ ᱯᱟᱹᱨᱥᱤ ᱨᱮᱫᱚ ᱩᱱᱟᱹᱜ ᱫᱚ ᱡᱟᱹᱱᱤᱡ ᱠᱷᱟᱱ ᱵᱟᱹᱱᱩᱜᱼᱟ, ᱵᱟᱰᱟᱭ ᱵᱟᱹᱱᱩᱜ ᱛᱤᱧᱟᱹ ᱢᱮᱱᱟᱜᱼᱟ ᱥᱮ ᱵᱟᱝᱟ, ᱢᱚᱱᱮ ᱦᱚᱭ ᱵᱟᱹᱱᱩᱜᱼᱟ᱾ ᱪᱮᱫᱟᱜ ᱥᱮ ᱮᱦᱚᱵ ᱠᱷᱚᱱ ᱮᱠᱟᱞᱛᱮ ᱱᱤᱛ ᱦᱟᱹᱵᱤᱡ ᱛᱮ ᱪᱤᱠᱤ ᱨᱮᱱᱟᱜ ᱡᱟᱦᱟᱸ ᱞᱟᱹᱲᱦᱟᱹᱭ ᱟᱵᱚᱨᱮᱱ ᱟᱹᱜᱤᱞ ᱦᱟᱯᱲᱟᱢ ᱠᱚᱠᱚ ᱞᱮᱛᱟᱲ ᱠᱚ ᱟᱹᱜᱩ ᱟᱠᱟᱫᱼᱟ, ᱛᱚ ᱱᱤᱛ ᱦᱟᱹᱵᱤᱡ ᱦᱚᱸ ᱟᱵᱚᱣᱟᱜ ᱱᱚᱣᱟ ᱪᱤᱠᱤ ᱨᱮᱱᱟᱜ ᱞᱟᱹᱲᱦᱟᱹᱭ ᱱᱤᱛ ᱦᱟᱹᱵᱤᱡ ᱛᱮᱦᱚᱸ ᱪᱟᱞᱟᱜ ᱠᱟᱱᱟ᱾ ᱧᱩᱛᱩᱢ ᱟᱞᱯᱚᱱᱟ ᱢᱟᱱᱰᱤ᱾ ᱤᱧ ᱯᱚᱥᱪᱤᱢ ᱵᱚᱨᱫᱷᱚᱢᱟᱱ ᱠᱷᱚᱱᱤᱧ ᱦᱮᱡ ᱟᱠᱟᱱᱟ, ᱫᱩᱨᱜᱟᱯᱩᱨ᱾ ᱱᱚᱰᱮ ᱦᱮᱡ ᱠᱟᱛᱮ ᱟᱞᱮ ᱟᱭᱢᱟ ᱠᱤᱪᱷᱩ ᱜᱮᱞᱮ ᱥᱮᱬᱟ ᱟᱠᱟᱫᱟ, ᱡᱟᱦᱟᱸ ᱠᱚ ᱟᱞᱮ ᱢᱟᱱᱮ ᱵᱟᱲᱟᱭ ᱛᱮᱱᱟᱜ ᱵᱟᱝ ᱛᱟᱦᱮᱸ ᱞᱮᱱᱟ, ᱵᱤᱥᱮᱥ ᱠᱟᱛᱮ ᱟᱞᱮ ᱵᱟᱹᱦᱩ ᱠᱚᱣᱟᱜ ᱟᱨᱠᱤ᱾ ᱜᱤᱫᱽᱨᱟᱹ ᱠᱚᱫᱚ, ᱛᱤᱨᱞᱟᱹ ᱠᱚᱫᱚ, ᱩᱱᱠᱩ ᱫᱚ ᱴᱷᱤᱠ ᱜᱮᱭᱟ ᱠᱚ ᱡᱮ ᱚᱞᱚᱜ ᱯᱟᱲᱦᱟᱣ ᱢᱚᱫᱽᱫᱷᱮ ᱨᱮᱜᱮ ᱠᱚ ᱛᱟᱦᱮᱱᱟ᱾ ᱟᱨ ᱠᱤᱱᱛᱩ ᱟᱞᱮ ᱡᱟᱦᱟᱸᱭ ᱵᱟᱹᱦᱩ ᱮᱨᱟ ᱠᱚ, ᱡᱟᱦᱟᱸᱭ ᱠᱚ ᱦᱮᱱᱟᱜ ᱞᱮᱭᱟ, ᱩᱱᱠᱩ ᱫᱚ ᱥᱟᱫᱷᱟᱨᱚᱱᱛᱚ ᱱᱚᱝᱠᱟ ᱢᱟᱱᱮ ᱢᱤᱫᱴᱟᱝ ᱠᱳᱪᱤᱝ ᱥᱮᱱᱴᱟᱨ ᱦᱮᱡ ᱠᱟᱛᱮ ᱢᱟᱱᱮ ᱠᱷᱩᱵ ᱜᱮ ᱵᱷᱟᱜᱮ ᱞᱮ ᱵᱩᱡᱷᱟᱹᱣ ᱠᱟᱫᱟ᱾ ᱵᱤᱥᱮᱥ ᱠᱟᱛᱮ ᱤᱧ ᱟᱹᱰᱤ ᱵᱷᱟᱜᱮ ᱜᱤᱧ ᱵᱩᱡᱷᱟᱹᱣ ᱠᱟᱫᱟ ᱱᱚᱰᱮ ᱦᱮᱡ ᱠᱟᱛᱮ᱾ ᱟᱨ ᱡᱟ ᱠᱤᱪᱷᱩ ᱵᱟᱰᱟᱭ ᱛᱮᱱᱟᱜ ᱵᱟᱝ ᱛᱟᱦᱮᱸ ᱞᱮᱱᱟ, ᱱᱚᱰᱮ ᱢᱟᱪᱮᱫ ᱠᱚ ᱴᱷᱮᱱ ᱞᱮ ᱵᱟᱰᱟᱭ ᱧᱟᱢ ᱠᱮᱫᱟ, ᱟᱹᱰᱤ ᱟᱭᱢᱟ ᱡᱤᱱᱤᱥ ᱜᱮᱞᱮ ᱵᱟᱰᱟᱭ ᱧᱟᱢ ᱠᱮᱫᱟ᱾ ᱟᱨ ᱡᱟ ᱱᱚᱰᱮ ᱵᱟᱰᱟᱭ ᱠᱟᱫᱟᱞᱮ, ᱟᱨ ᱪᱮᱥᱴᱟᱭᱟᱞᱮ ᱡᱮ ᱟᱞᱮ ᱦᱟᱸᱰᱮ ᱪᱟᱞᱟᱣ ᱠᱟᱛᱮ, ᱟᱞᱮᱭᱟᱜ ᱮᱞᱟᱠᱟ ᱨᱮ ᱥᱮ ᱟᱞᱮᱭᱟᱜ ᱴᱚᱴᱷᱟ ᱨᱮ ᱪᱟᱞᱟᱣ ᱠᱟᱛᱮ ᱱᱚᱣᱟ ᱠᱚᱞᱮ ᱯᱟᱥᱱᱟᱣ ᱢᱟ᱾ ᱟᱨ ᱱᱚᱣᱟ ᱠᱚ ᱯᱟᱥᱱᱟᱣ ᱢᱚᱫᱽᱫᱷᱮ ᱨᱮᱜᱮ ᱟᱵᱚᱣᱟᱜ ᱥᱟᱱᱛᱟᱲᱤ ᱵᱷᱟᱥᱟ ᱫᱚ, ᱪᱤᱠᱤ ᱫᱚ ᱯᱟᱥᱱᱟᱜ ᱛᱟᱵᱚᱱᱟ᱾ ᱫᱟᱜ ᱡᱟᱹᱯᱩᱫ, ᱱᱚᱣᱟ ᱟᱹᱰᱤ ᱢᱟᱨᱟᱝ ᱦᱚᱭ ᱫᱟᱜ ᱯᱟᱨᱚᱢᱮᱱᱟ᱾ ᱟᱫᱚ ᱟᱫᱚ ᱤᱱᱠᱟᱹ ᱫᱚ ᱡᱷᱚᱛᱚ ᱴᱷᱤᱠ ᱜᱮᱭᱟ, ᱢᱮᱱᱠᱷᱟᱱ ᱚᱱᱟ ᱡᱚᱢ ᱧᱩ ᱨᱮ ᱠᱟᱹᱴᱤᱡ ᱮᱴᱠᱮᱴᱚᱬᱮ ᱦᱩᱭᱮᱱᱟ᱾ ᱟᱨ ᱱᱚᱣᱟ ᱟᱪᱠᱟ ᱜᱮ ᱱᱚᱜᱼᱚ ᱱᱟ ᱚᱭᱮᱫᱟᱨ ᱦᱟᱸᱜ ᱪᱮᱧᱡᱽ ᱮᱱᱟ, ᱚᱱᱟ ᱠᱷᱟᱹᱛᱤᱨ ᱠᱷᱩᱜ ᱢᱟᱸᱫᱟ ᱠᱚ, ᱱᱟᱹᱰᱨᱤ ᱦᱟᱹᱥᱩ ᱠᱚ, ᱱᱚᱝᱠᱟᱱᱟᱜ ᱯᱨᱚᱵᱞᱮᱢ ᱠᱚ ᱠᱟᱹᱴᱤᱡ ᱧᱮᱞ ᱫᱚ ᱧᱮᱞ ᱮᱱᱟ ᱦᱟᱸᱜ᱾ ᱱᱮᱜᱼᱮ ᱱᱤᱭᱟᱹ ᱮᱴᱠᱮᱴᱚᱬᱮ, ᱤᱱᱟᱹ ᱵᱮᱜᱚᱨ ᱟᱫᱚ ᱡᱟᱦᱟᱱᱟᱜ ᱚᱱᱠᱟᱱ ᱮᱴᱠᱮᱴᱚᱬᱮ ᱵᱟᱝ ᱦᱩᱭ ᱠᱟᱱᱟ᱾ ᱢᱤᱫ ᱴᱟᱱᱟ ᱚᱱᱮ ᱡᱮ 8 ᱵᱟᱡᱟᱜ ᱠᱷᱚᱱ ᱥᱤᱸᱜᱟᱹᱲ 10 ᱵᱟᱡᱟᱜ ᱦᱟᱹᱵᱤᱡ ᱚᱱᱟ ᱫᱩᱲᱩᱵ ᱟᱨ ᱫᱩᱲᱩᱵ ᱨᱮᱠᱚ ᱛᱟᱦᱮᱱ ᱠᱟᱱᱟ, ᱱᱚᱣᱟ ᱫᱚ ᱟᱹᱰᱤ ᱠᱚᱥᱴᱚ ᱨᱮᱭᱟᱜ ᱠᱟᱱ ᱜᱮᱭᱟ᱾ ᱮᱱᱦᱚᱸ ᱱᱩᱱᱟᱹᱜ ᱫᱷᱤᱨᱡᱟᱹ ᱫᱟᱲᱮ, ᱥᱟᱦᱟᱣ ᱫᱟᱲᱮ ᱟᱞᱟᱭ ᱠᱟᱛᱮ ᱱᱩᱠᱩ ᱱᱚᱰᱮ ᱟᱠᱚ ᱛᱟᱹᱞᱤᱢ ᱛᱟᱞᱢᱟ ᱨᱮᱠᱚ ᱥᱮᱞᱮᱫ ᱟᱠᱟᱱᱟ᱾ ᱟᱹᱰᱤ ᱱᱟᱯᱟᱭ ᱛᱮ ᱠᱟᱛᱷᱟ ᱦᱚᱸᱠᱚ ᱟᱸᱡᱚᱢ ᱟᱠᱟᱫᱟ᱾ ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ ᱩᱱᱠᱩ ᱴᱷᱮᱱ ᱛᱟᱦᱮᱱ ᱠᱟᱱᱟ᱾ ᱟᱢᱟᱜ ᱩᱯᱨᱩᱢ? ᱤᱧ ᱫᱚ ᱥᱤᱝᱨᱟᱹᱭ ᱢᱩᱨᱢᱩ, ᱵᱟᱝᱦᱟᱴᱤ ᱢᱮᱫᱤᱱᱯᱩᱨ ᱡᱮᱞᱟ ᱥᱟᱱᱵᱷᱤᱠ ᱥᱩᱛᱨᱮᱛ ᱠᱟᱹᱱᱟᱹᱧ᱾ ᱟᱨ ᱱᱚᱰᱮ ᱡᱟᱦᱟᱸ ᱴᱨᱮᱱᱤᱝ ᱥᱮ ᱛᱟᱹᱞᱤᱢ ᱛᱟᱞᱢᱟ ᱛᱟᱦᱮᱸ ᱠᱟᱱᱟ, ᱱᱚᱣᱟ ᱨᱮᱱ ᱢᱤᱫᱴᱮᱱ ᱨᱤᱥᱳᱨᱥ ᱯᱟᱨᱥᱚᱱ ᱠᱟᱹᱱᱟᱹᱧ᱾ ধরে এসেকা লড়ছে তার ভাষা নিয়ে, তার লিপি নিয়ে। ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱚᱣᱟ ᱮᱥᱮᱠᱟ ᱴᱤᱪᱟᱨᱥ ᱴᱨᱮᱱᱤᱝ ᱥᱮᱱᱴᱟᱨ ᱨᱮ ᱦᱮᱡ ᱠᱟᱛᱮ, ᱟᱨ ᱢᱤᱫᱴᱟᱝ ᱡᱤᱱᱤᱥ ᱧᱮᱞ ᱦᱩᱭᱱᱟ ᱡᱮ ᱵᱟᱹᱵᱩ ᱛᱟᱠᱚ ᱠᱷᱚᱱ ᱢᱟᱹᱭ ᱛᱟᱠᱚᱣᱟᱜ ᱥᱚᱦᱚᱨ ᱥᱮᱴᱮᱨ ᱟᱨᱚ ᱵᱮᱥᱤ ᱠᱟᱛᱮ ᱢᱮᱱᱟᱜᱼᱟ᱾ ᱟᱵᱚᱨᱮᱱ ᱢᱟᱹᱭ ᱛᱟᱠᱚ ᱵᱮᱥᱤ ᱠᱟᱛᱮ ᱠᱚ ᱯᱟᱲᱦᱟᱜ ᱠᱟᱱᱟ ᱠᱚ᱾ ᱟᱨ ᱱᱚᱣᱟ ᱜᱮ ᱥᱟᱸᱫᱮᱥ, ᱱᱚᱣᱟ ᱜᱮ ᱞᱟᱹᱭ ᱡᱮ ᱟᱵᱚᱣᱟᱜ ᱡᱟᱦᱟᱸ ᱞᱟᱠᱪᱟᱨ, ᱟᱵᱚᱣᱟᱜ ᱡᱟᱦᱟᱸ ᱠᱟᱞᱪᱟᱨ, ᱟᱵᱚᱣᱟᱜ ᱡᱟᱦᱟᱸ ᱚᱞᱪᱤᱠᱤ ᱥᱠᱨᱤᱯᱴ, ᱱᱚᱣᱟ ᱡᱮᱱᱚ ᱛᱟᱦᱮᱱ ᱢᱟ, ᱫᱚᱦᱚᱭ ᱢᱟ, ᱟᱵᱚᱨᱮᱱ ᱜᱤᱫᱟᱹᱨ ᱯᱤᱫᱟᱹᱨ ᱡᱟᱛᱮ ᱞᱟᱦᱟᱛᱮ ᱞᱟᱦᱟ ᱤᱫᱤ ᱫᱟᱲᱮᱭᱟᱜ ᱢᱟ, ᱚᱱᱟᱜᱮ ᱱᱮᱦᱚᱨ ᱡᱷᱚᱛᱚ ᱦᱚᱲ ᱴᱷᱮᱱ᱾ ᱟᱨ 2025 ᱚᱞᱪᱤᱠᱤ ᱱᱚᱣᱟ ᱢᱤᱥᱚᱱ ᱪᱟᱹᱞᱩᱜ ᱠᱟᱱᱟ᱾ ᱛᱚ ᱱᱚᱣᱟ ᱞᱟᱹᱭᱛᱮ ᱟᱢ ᱯᱟᱦᱴᱟ ᱠᱷᱚᱱ ᱚᱱᱠᱟᱱᱟᱜ ᱟᱨᱚ ᱡᱟᱦᱟᱱᱟᱜ ᱠᱟᱡᱟᱠ ᱠᱩᱨᱩᱢᱩᱴᱩ ᱯᱮ ᱦᱟᱛᱟᱜ ᱠᱟᱱᱟ? ᱦᱮᱸ, ᱠᱩᱨᱩᱢᱩᱴᱩ ᱦᱟᱛᱟᱣ ᱦᱩᱭ ᱠᱟᱱᱟ᱾ ᱢᱤᱫᱴᱟᱝ ᱪᱤᱱᱛᱟᱹ ᱵᱷᱟᱵᱽᱱᱟ ᱢᱮᱱᱟᱜᱼᱟ ᱱᱤᱭᱟᱹ ᱤᱧᱟᱹᱜ ᱵᱤᱫᱷᱟᱱ ᱥᱚᱵᱷᱟ ᱨᱮ᱾ ᱟᱫᱚ ᱟᱨᱚ ᱱᱤᱥᱪᱳᱭ ᱟᱹᱰᱤ ᱟᱹᱰᱤ ᱵᱤᱫᱷᱟᱱ ᱥᱚᱵᱷᱟ ᱨᱮ ᱥᱮ ᱵᱞᱚᱠ ᱨᱮ ᱱᱚᱝᱠᱟ ᱡᱟᱦᱟᱸᱭ ᱡᱟᱦᱟᱸᱭ ᱮᱥᱮᱠᱟ ᱦᱳᱠ, ᱡᱟᱦᱟᱸ ᱥᱚᱝᱥᱛᱷᱟ ᱠᱚ ᱢᱮᱱᱟᱜ ᱠᱚᱣᱟ, ᱩᱱᱠᱩ ᱦᱚᱭᱛᱳ ᱟᱹᱰᱤ ᱟᱹᱰᱤ ᱢᱟᱨᱟᱝ ᱠᱚ ᱯᱨᱳᱜᱨᱟᱢ ᱠᱚ ᱫᱚᱦᱚᱭᱟᱠᱚ᱾ ᱟᱨ ᱱᱤᱭᱟᱹ ᱱᱤᱭᱟᱹᱵᱟᱨ ᱠᱷᱟᱛᱲᱟ ᱨᱮᱱᱟᱜ ᱢᱤᱫᱴᱟᱝ ᱯᱩᱡᱟᱹ ᱢᱚᱱᱰᱚᱯ ᱨᱮ ᱚᱞᱪᱤᱠᱤ ᱨᱮᱱᱟᱜ ᱵᱮᱵᱚᱦᱟᱨ ᱧᱮᱞ ᱮᱱᱟ᱾ ᱱᱚᱝᱠᱟ ᱠᱤ ᱟᱨᱚ, ᱢᱟᱱᱮ, ᱚᱞᱪᱤᱠᱤ ᱥᱮ ᱥᱟᱱᱛᱟᱞᱤ ᱯᱟᱹᱨᱥᱤ ᱨᱮ ᱥᱟᱢᱟᱝ ᱨᱮ ᱥᱚᱫᱚᱨ ᱞᱟᱹᱜᱤᱫ ᱚᱱᱠᱟᱱᱟᱜ ᱟᱨᱚ ᱠᱤᱪᱷᱩᱢ ᱩᱭᱦᱟᱹᱨ ᱵᱷᱟᱵᱽᱱᱟᱭᱮᱫᱟ? ᱮᱠᱫᱚᱢ ᱩᱭᱦᱟᱹᱨ ᱵᱷᱟᱵᱽᱱᱟ ᱢᱮᱱᱟᱜᱼᱟ᱾ ᱱᱚᱣᱟ 2025 ᱵᱚᱦᱚᱜ ᱨᱮ ᱫᱚᱦᱚ ᱠᱟᱛᱮ ᱜᱮ ᱱᱚᱣᱟ ᱩᱭᱦᱟᱹᱨ ᱵᱷᱟᱵᱽᱱᱟ ᱪᱤᱱᱛᱟᱹ ᱦᱩᱭ ᱠᱟᱱᱟ᱾ ᱯᱚᱨᱚᱵᱚᱨᱛᱤ ᱥᱚᱢᱚᱭ ᱨᱮ ᱡᱟᱛᱮ ᱡᱷᱚᱛᱚ ᱡᱟᱭᱜᱟ ᱨᱮᱜᱮ ᱟᱵᱚ ᱵᱞᱚᱠ ᱠᱚᱨᱮ ᱥᱮ SDO ᱢᱳᱲ ᱠᱚᱨᱮ ᱥᱮ ᱛᱷᱟᱱᱟ ᱠᱚᱨᱮ ᱡᱟᱛᱮ ᱟᱵᱚ ᱦᱚᱲᱛᱮ ᱚᱞ ᱦᱩᱭᱩᱜ ᱢᱟ ᱱᱚᱣᱟ ᱚᱞᱪᱤᱠᱤ ᱥᱠᱨᱤᱯᱴ ᱨᱮ, ᱚᱱᱟ ᱪᱤᱱᱛᱟᱹ ᱵᱷᱟᱵᱽᱱᱟ ᱢᱤᱫᱴᱟᱝ ᱢᱮᱱᱟᱜᱼᱟ᱾ ᱧᱮᱞ ᱫᱟᱹᱧ ᱛᱤᱱᱟᱹᱜ ᱥᱟᱺᱜᱤᱧ ᱠᱚᱨᱟᱣ ᱫᱟᱲᱮᱭᱟᱜ ᱱᱚᱣᱟ ᱠᱟᱹᱢᱤ᱾ ᱟᱨ ᱥᱟᱱᱛᱟᱞᱤ ᱢᱤᱰᱤᱭᱟᱢ ᱨᱮᱱᱟᱜ ᱴᱤᱪᱟᱨ ᱨᱮᱱᱟᱜ ᱟᱱᱟᱴ ᱛᱚ ᱢᱮᱱᱟᱜ ᱜᱮᱭᱟ, ᱛᱚ ᱦᱚᱸᱜᱼᱚ ᱱᱟ ᱤᱫᱤ ᱠᱟᱛᱮᱫ ᱠᱟᱡᱟᱠ ᱟᱨᱚ ᱠᱤᱪᱷᱩ ᱟᱢ ᱠᱤᱢ ᱩᱭᱦᱟᱹᱨ ᱵᱷᱟᱵᱽᱱᱟ ᱫᱟ? ᱩᱭᱦᱟᱹᱨ ᱵᱷᱟᱵᱽᱱᱟ ᱡᱷᱚᱛᱚ ᱦᱚᱲᱟᱜ ᱜᱮ ᱢᱮᱱᱟᱜᱼᱟ, ᱪᱮᱫᱟᱜ ᱥᱮ ᱟᱵᱚ ᱯᱚᱥᱪᱤᱢ ᱵᱟᱝᱞᱟ ᱯᱚᱱᱚᱛ ᱨᱤᱱᱤᱡ ᱟᱵᱚᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱡᱟᱦᱟᱸᱭ ᱢᱮᱱᱟᱭᱟ, ᱟᱹᱰᱤ ᱜᱟᱱ ᱠᱟᱹᱢᱤ ᱦᱚᱨᱟ ᱟᱵᱚ ᱥᱟᱱᱛᱟᱲ ᱥᱚᱢᱟᱡᱽ ᱞᱟᱹᱜᱤᱫ ᱛᱮ ᱠᱟᱹᱢᱤᱭᱮᱫᱟᱭ᱾ ᱟᱨ ᱡᱟᱦᱟᱸ ᱠᱚ ᱵᱤᱱ ᱞᱟᱹᱭ ᱫᱟᱵᱤᱱ, ᱚᱱᱟ ᱫᱚ ᱢᱤᱫᱴᱟᱝ ᱰᱤᱥᱤᱥᱮᱱ ᱢᱮᱠᱤᱝ ᱪᱤᱱᱛᱟᱹ ᱵᱷᱟᱵᱽᱱᱟ ᱠᱟᱱᱟ, ᱚᱱᱟ ᱫᱚ ᱟᱞᱳᱪᱚᱱᱟ ᱠᱟᱛᱮ ᱜᱮ ᱦᱩᱭᱩᱜᱼᱟ᱾ ᱟᱨ ᱱᱚᱰᱮᱱ ᱡᱟᱦᱟᱸᱭ ᱠᱚ ᱥᱮᱴᱮᱨ ᱞᱮᱱᱟ, ᱩᱱᱠᱩ ᱠᱚ ᱨᱟᱹᱥᱠᱟᱹ ᱠᱚ ᱥᱚᱫᱚᱨ ᱠᱟᱱᱟ ᱱᱚᱣᱟ ᱨᱮ᱾ ᱟᱨ ᱱᱚᱣᱟ ᱥᱟᱶᱛᱮ ᱱᱚᱰᱮᱱᱟᱜ ᱯᱚᱨᱤᱠᱟᱴᱷᱟᱢᱳ ᱜᱚᱛᱚ ᱢᱤᱫ ᱵᱟᱨ ᱠᱚ ᱢᱮᱱᱮᱫ ᱛᱟᱦᱮᱸᱫ, ᱱᱚᱣᱟ ᱠᱚ ᱤᱫᱤ ᱠᱟᱛᱮᱫ ᱟᱨᱚ ᱠᱤᱪᱷᱩ ᱜᱚᱲᱚ ᱥᱚᱯᱚᱦᱚᱫ ᱮᱢ ᱪᱟᱞᱟᱜᱼᱟ ᱱᱚᱣᱟ ᱥᱠᱩᱞ ᱞᱟᱹᱜᱤᱫ? ᱦᱮᱸ, ᱜᱚᱲᱚ ᱥᱚᱯᱚᱦᱚᱫ ᱢᱮᱱᱟᱜᱼᱟ, ᱤᱧᱟᱹᱜ ᱛᱚᱨᱚᱯ ᱠᱷᱚᱱ ᱜᱚᱲᱚ ᱥᱚᱯᱚᱦᱚᱫ ᱛᱟᱦᱮᱱᱟ᱾ ᱠᱮᱪᱚᱱᱫᱟ VPI ᱵᱤᱫᱽᱫᱟᱯᱤᱴ ᱨᱮᱱᱟᱜ ᱱᱚᱣᱟ ᱪᱮᱛᱟᱱ ᱛᱚᱞᱟ ᱨᱮᱜᱮ ᱱᱚᱰᱮ 7 ᱢᱟᱦᱟ ᱦᱟᱹᱵᱤᱡ ᱱᱚᱝᱠᱟ ᱴᱨᱮᱱᱤᱝ ᱠᱮᱢᱯ ᱦᱩᱭᱱᱟ᱾ ᱟᱨ ᱱᱚᱣᱟ ᱟᱠᱷᱲᱟ ᱨᱮᱜᱮ ᱟᱹᱰᱤ ᱟᱭᱢᱟ ᱟᱠᱷᱲᱟ ᱱᱚᱰᱮ ᱥᱟᱯᱲᱟᱣ ᱞᱮᱱᱟ᱾ ᱥᱮᱨᱮᱧ ᱡᱟᱦᱟᱸ ᱞᱮᱠᱟ ᱦᱩᱭᱱᱟ, ᱞᱟᱠᱪᱟᱨ ᱜᱟᱞᱚᱪ ᱦᱩᱭᱱᱟ, ᱚᱱᱟ ᱥᱟᱶ ᱥᱟᱶᱛᱮ ᱚᱞᱪᱤᱠᱤ ᱪᱮᱛᱟᱱ ᱨᱮ ᱟᱹᱰᱤᱜᱟᱱ ᱚᱲᱮ ᱚᱨᱯᱟᱛ ᱜᱟᱞᱢᱟᱨᱟᱣ ᱥᱟᱶᱛᱮ ᱴᱨᱮᱱᱤᱝ ᱨᱮᱱᱟᱜ ᱵᱚᱱᱫᱮᱡ ᱛᱟᱦᱮᱸ ᱠᱟᱱᱟ᱾ ᱛᱮᱦᱮᱧ ᱱᱚᱣᱟ ᱠᱚ ᱪᱤᱛᱟᱹᱨ ᱥᱟᱱᱟᱢ ᱠᱚ ᱟᱯᱮ ᱠᱚ ᱥᱟᱢᱟᱝ ᱨᱮ ᱥᱟᱵ ᱨᱟᱠᱟᱵ ᱦᱩᱭᱱᱟ᱾ ᱢᱟ ᱮᱱᱠᱷᱟᱱ ᱛᱮᱦᱮᱧ ᱵᱮᱲᱟ ᱞᱮᱠᱟ ᱫᱚ ᱥᱟᱱᱟᱢ ᱠᱚᱜᱮ ᱡᱚᱦᱟᱨ᱾